Knife, you know? ᱱᱩᱠᱤᱱ ᱵᱟᱨᱭᱟ ᱯᱮᱭᱟ ᱜᱤᱫᱽᱨᱟᱹ ᱢᱮᱱᱟᱜ ᱠᱚᱣᱟ, ᱱᱩᱠᱩ ᱠᱚ ᱦᱮᱡ ᱮᱱᱟ᱾ ᱱᱚᱰᱮ ᱫᱚ ᱠᱮᱢᱮᱨᱟ ᱠᱚᱫᱚ ᱵᱟᱠᱚ ᱧᱮᱞ ᱟᱠᱟᱫᱼᱟ᱾ ᱟᱨ ᱱᱚᱣᱟ ᱱᱟᱭᱤᱯ ᱥᱟᱵ ᱠᱟᱛᱮ ᱫᱟᱬᱟᱱ ᱠᱟᱱ ᱛᱟᱦᱮᱱᱟ᱾ ᱟᱨ ᱱᱩᱠᱩ ᱫᱚ ᱱᱚᱰᱮᱱ ᱠᱚ ᱥᱩᱨ ᱜᱤᱫᱽᱨᱟᱹ ᱠᱟᱱᱟ ᱠᱚ ᱯᱟᱞᱮᱫ, ᱱᱩᱠᱩ ᱵᱟᱠᱚ ᱥᱚᱢᱡᱷᱚᱜ ᱠᱟᱱᱟ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱛᱮᱦᱮᱧ ᱫᱚ ᱱᱮᱠᱥᱴ ᱰᱮ ᱠᱟᱱᱟ ᱛᱤᱧ ᱱᱚᱰᱮ ᱭᱟᱝᱜᱟᱛᱩᱢ ᱨᱮ᱾ ᱟᱨ ᱦᱚᱞᱟ ᱱᱚᱣᱟ ᱛᱟᱭᱚᱢ ᱥᱮᱫ ᱨᱮ ᱢᱤᱫᱴᱟᱝ ᱦᱳᱴᱮᱞ ᱛᱟᱦᱮᱸ ᱞᱮᱱᱟ, ᱚᱸᱰᱮᱧ ᱛᱟᱦᱮᱸ ᱞᱮᱱᱟ, ᱥᱮᱯᱷ ᱜᱤᱭᱟᱹᱧ᱾ ᱟᱨ ᱦᱳᱴᱮᱞ ᱡᱟᱦᱟᱸ ᱳᱱᱟᱨ ᱮ ᱛᱟᱦᱮᱸ ᱞᱮᱱᱟ, ᱩᱱᱤ ᱟᱹᱰᱤ ᱵᱷᱟᱹᱜᱤᱭᱟ, ᱡᱚᱢᱟᱜ ᱠᱚ ᱧᱤᱫᱟᱹ ᱵᱮᱱᱟᱣ ᱠᱟᱛᱮ ᱮᱢᱟᱦᱟᱫᱤᱧ ᱛᱟᱦᱮᱱᱟ᱾ ᱤᱧ ᱴᱷᱮᱱ ᱨᱟᱭᱤᱥ ᱛᱟᱦᱮᱸ ᱞᱮᱱᱟ, ᱛᱚ ᱚᱱᱟᱧ ᱮᱢᱟᱦᱟᱫᱮ ᱛᱟᱦᱮᱸᱫ ᱨᱟᱭᱤᱥ᱾ ᱛᱚ ᱚᱱᱟ ᱨᱟᱭᱤᱥ ᱮ ᱵᱮᱱᱟᱣ ᱞᱮᱫᱼᱟ ᱟᱨ ᱠᱮᱵᱮᱡᱽ, ᱡᱟᱦᱟᱸ ᱠᱚᱵᱤ ᱨᱮᱭᱟᱜ ᱟᱲᱟᱜ᱾ ᱟᱨ ᱱᱤᱛᱚᱝ ᱱᱚᱣᱟ ᱥᱩᱨ ᱨᱮ ᱢᱤᱫᱴᱟᱝ ᱦᱩᱰᱤᱧ ᱦᱩᱰᱤᱧ ᱵᱮᱝᱠ ᱢᱮᱱᱟᱜᱼᱟ, ᱚᱸᱰᱮ ᱥᱮᱱᱚᱜ ᱠᱟᱹᱱᱟᱹᱧ᱾ ᱟᱨ ᱚᱸᱰᱮ ᱠᱷᱚᱱ ᱠᱤᱪᱷᱩ ᱜᱟᱱ ᱯᱩᱭᱥᱟᱹ ᱣᱤᱰᱨᱚᱭᱟᱹᱧ᱾ ᱟᱨ ᱮᱴᱤᱮᱢ ᱢᱮᱥᱤᱱ ᱚᱸᱰᱮ ᱵᱟᱹᱱᱩᱜ ᱟᱹᱱᱤᱡ, ᱛᱚ ᱢᱮᱛᱟᱫ ᱛᱤᱧᱟᱹ ᱠᱚ ᱟᱢᱟᱜ ᱠᱟᱨᱰ ᱟᱹᱜᱩᱭ ᱢᱮ, ᱧᱮᱞ ᱧᱚᱜ ᱞᱮᱜᱮ ᱞᱮ, ᱟᱞᱮᱭᱟᱜ ᱵᱟᱝᱠᱷᱟᱱ ᱚᱱᱟ ᱥᱣᱟᱭᱤᱯ ᱢᱮᱥᱤᱱ ᱢᱮᱱᱟᱜᱼᱟ, ᱚᱱᱟ ᱛᱮᱞᱮ ᱚᱰᱚᱠ ᱠᱟᱛᱮ ᱞᱮ ᱮᱢᱟᱢᱟ᱾ ᱥᱳ ᱱᱚᱰᱮ ᱡᱚᱛᱚ ᱦᱚᱲ ᱠᱚ ᱠᱚᱭᱚᱜ ᱤᱧ ᱠᱟᱱᱟ, ᱱᱩᱭ ᱥᱟᱞᱟ ᱯᱟᱜᱽᱞᱟ ᱪᱮᱫ ᱮ ᱪᱮᱠᱟᱭᱮᱜᱼᱟ᱾ ᱛᱚ ᱥᱮᱱ ᱞᱮᱱ ᱜᱤᱧ ᱵᱮᱝᱠ ᱛᱮ, ᱟᱨ ᱥᱮᱱ ᱠᱟᱛᱮ ᱨᱩᱣᱟᱹᱲ ᱦᱤᱡᱩᱜᱼᱟ ᱦᱟᱸᱜ᱾ ᱯᱩᱭᱥᱟᱹ ᱫᱷᱚᱨᱚ ᱨᱟᱠᱟᱵ ᱮᱱᱟ ᱛᱚ ᱟᱹᱰᱤ ᱵᱮᱥ ᱠᱟᱛᱷᱟ, ᱪᱮᱫᱟᱜ ᱥᱮ ᱤᱧ ᱴᱷᱮᱱ ᱯᱩᱭᱥᱟᱹ ᱵᱟᱹᱱᱩᱜ ᱟᱹᱱᱤᱡ, ᱟᱨ 200-300, ᱢᱮᱵᱤ 200 ᱵᱤᱨ ᱢᱮᱱᱟᱜᱼᱟ, ᱢᱟᱱᱮ ᱪᱮᱫ 200 ᱵᱤᱨ ᱯᱟᱠᱷᱟᱯᱟᱠᱷᱤ ᱢᱮᱱᱟᱜᱼᱟ, ᱚᱱᱟᱛᱮ ᱵᱟᱨ ᱥᱮᱱ ᱡᱚᱢ ᱜᱮ ᱦᱩᱭᱩᱜᱼᱟ, ᱟᱨ ᱪᱮᱫ ᱦᱚᱸ ᱵᱟᱭ ᱦᱩᱭᱩᱜᱼᱟ᱾ ᱛᱚ ᱯᱩᱭᱥᱟᱹ ᱤᱧ ᱦᱟᱸᱰᱮ ᱤᱧ ᱵᱷᱟᱹᱵᱤ ᱠᱮᱫ ᱡᱮ ᱭᱟᱝᱜᱟᱛᱩᱢ ᱫᱚ ᱠᱟᱹᱴᱤᱡ ᱢᱟᱨᱟᱝ ᱥᱤᱴᱤ ᱦᱩᱭ ᱠᱚᱜᱼᱟ, ᱮᱱᱠᱷᱟᱱ ᱚᱸᱰᱮ ᱱᱟᱦᱟᱜ ᱧᱟᱢᱟ ᱱᱟᱦᱟᱜ ᱤᱧ ᱮᱴᱤᱮᱢ ᱠᱚ, ᱠᱤᱱᱛᱩ ᱩᱱᱟᱹᱜ ᱦᱩᱰᱤᱧ ᱞᱳᱠᱟᱞ ᱮᱨᱤᱭᱟ ᱟᱨ ᱩᱱᱟᱹᱜ ᱢᱟᱱᱮ ᱰᱮᱧᱡᱟᱨᱟᱥ ᱮᱨᱤᱭᱟ ᱛᱟᱦᱮᱱᱟ ᱢᱮᱱᱛᱮ ᱤᱧ ᱵᱟᱹᱧ ᱵᱟᱲᱟᱭ ᱞᱮᱜᱼᱟ᱾ ᱛᱚ ᱱᱮᱠᱥᱴ ᱴᱟᱭᱤᱢ ᱠᱷᱚᱱ ᱫᱚ ᱤᱧ ᱵᱟᱹᱧ ᱜᱟᱹᱞᱛᱤᱭᱟ, ᱞᱮᱛᱟᱲ ᱜᱮ 5000 ᱵᱤᱨ ᱜᱟᱱ ᱫᱚ ᱣᱤᱰᱨᱚ ᱠᱟᱛᱮᱧ ᱫᱚᱦᱚ ᱠᱟᱜᱼᱟ᱾ ᱟᱨ ᱤᱧ ᱴᱷᱮᱱ ᱯᱩᱭᱥᱟᱹ ᱦᱚᱸ ᱱᱟᱦᱟᱜ ᱪᱟᱵᱟ ᱤᱫᱤᱜ ᱠᱟᱱᱟ᱾ ᱧᱮᱞᱮᱫ ᱟᱹᱧ ᱪᱮᱫ ᱤᱧ ᱪᱤᱠᱟᱹᱭᱟ, ᱣᱤᱰᱨᱚᱭᱮᱫ ᱟᱹᱧ ᱪᱮ ᱵᱟᱝᱟ ᱱᱤᱛᱚᱜ ᱱᱚᱰᱮ, ᱵᱟᱝᱠᱷᱟᱱ ᱫᱚ ᱟᱨᱦᱚᱸ ᱨᱤᱴᱟᱨᱱ ᱡᱤᱝᱠᱟ ᱥᱮᱱ ᱦᱩᱭᱟᱹᱧᱟ᱾ ᱪᱚᱞᱚ᱾ ᱱᱚᱰᱮ ᱡᱟᱦᱟᱸ ᱵᱮᱝᱠ ᱢᱮᱱᱟᱜᱼᱟ, ᱚᱸᱰᱮ ᱢᱤᱫᱴᱟᱝ ᱥᱣᱟᱭᱤᱯ ᱢᱮᱥᱤᱱ ᱢᱮᱱᱟᱜᱼᱟ, ᱢᱮᱱᱠᱷᱟᱱ ᱱᱚᱰᱮ ᱛᱟᱠᱚ ᱱᱮᱴᱣᱟᱨᱠ ᱠᱟᱱᱮᱠᱥᱚᱱ ᱵᱟᱹᱱᱩᱜ ᱟᱹᱱᱤᱡ᱾ ᱛᱮᱦᱮᱧ ᱢᱟᱱᱮ ᱱᱚᱰᱮ ᱱᱮᱴᱣᱟᱨᱠ ᱩᱱᱟᱹᱜ ᱤᱥᱩ ᱜᱮᱭᱟ, ᱩᱱᱟᱹᱜ ᱤᱥᱩ ᱜᱮᱭᱟ, ᱣᱤᱫᱟᱣᱩᱴ ᱱᱮᱴᱣᱟᱨᱠ ᱛᱮ ᱩᱱᱠᱩ ᱵᱟᱠᱚ ᱣᱤᱰᱨᱚ ᱫᱟᱲᱮᱭᱟᱜᱼᱟ᱾ ᱢᱮᱵᱤ ᱢᱮᱱᱮᱫᱼᱟ ᱠᱚ 2-3 ᱫᱤᱱ ᱵᱟᱭ ᱛᱟᱦᱮᱱᱟ ᱱᱮᱴᱣᱟᱨᱠ᱾ ᱥᱳ ᱱᱤᱛᱚᱝ ᱪᱮᱫ ᱤᱧ ᱪᱮᱠᱟᱭᱟ ᱵᱟᱹᱧ ᱴᱷᱤᱠᱟᱹᱭᱟ, ᱯᱩᱭᱥᱟᱹ ᱵᱟᱹᱱᱩᱜᱼᱟ᱾ ᱟᱹᱰᱤ ᱴᱮᱱᱥᱚᱱ ᱨᱤᱧ ᱯᱟᱲᱟᱣ ᱮᱱᱟ, ᱡᱤᱝᱠᱟ ᱨᱤᱴᱟᱨᱱ ᱯᱟᱲᱟᱣ ᱤᱧᱟ᱾ ᱧᱮᱞ ᱞᱮᱜᱤᱧ ᱪᱮᱫ ᱤᱧ ᱪᱮᱠᱟᱭᱟ᱾ ᱚᱲᱟᱜ ᱡᱟᱦᱟᱸ ᱞᱮᱠᱟ ᱯᱮ ᱧᱮᱞ ᱞᱮᱜᱼᱟ ᱠᱤ ᱤᱧ ᱱᱚᱰᱮ ᱢᱤᱫᱴᱟᱝ ᱵᱮᱝᱠ ᱛᱤᱧ ᱥᱮᱱ ᱞᱮᱱᱟ, ᱚᱸᱰᱮ ᱠᱟᱹᱢᱤ ᱛᱤᱧ ᱵᱟᱭ ᱦᱩᱭ ᱞᱮᱱᱟ ᱪᱮᱫ ᱦᱚᱸ, ᱚᱸᱰᱮ ᱯᱩᱭᱥᱟᱹ ᱵᱟᱹᱱᱩᱜ, ᱢᱟᱱᱮ ᱱᱚᱰᱮ ᱱᱮᱴᱣᱟᱨᱠ ᱜᱮ ᱵᱟᱹᱱᱩᱜ ᱟᱹᱱᱤᱡ, ᱟᱨ ᱚᱱᱟ ᱠᱷᱟᱹᱛᱤᱨ ᱯᱩᱭᱥᱟᱹ ᱵᱟᱹᱧ ᱣᱤᱰᱨᱚ ᱫᱟᱲᱮᱭᱟᱫᱟ᱾ ᱤᱧ ᱴᱷᱮᱱ ᱯᱩᱭᱥᱟᱹ ᱯᱩᱨᱟᱹ ᱜᱮ ᱪᱟᱵᱟᱭᱮᱱᱟ, ᱡᱟᱦᱟᱸ 200 ᱰᱚᱞᱟᱨ ᱛᱟᱦᱮᱸ ᱞᱮᱱᱟ ᱥᱮᱛᱟᱜ ᱵᱨᱮᱠᱯᱷᱟᱥᱴ ᱞᱮᱫᱟᱹᱧ, ᱟᱨ ᱡᱚᱛᱚ ᱪᱟᱵᱟ ᱟᱠᱟᱱᱟ᱾ ᱢᱟᱲᱟᱝ ᱥᱮᱫᱟᱜ ᱥᱴᱳᱨᱤ ᱪᱮᱫ, ᱤᱧ ᱴᱷᱮᱱ ᱯᱟᱞᱮ 50 ᱰᱚᱞᱟᱨ ᱜᱟᱱ ᱢᱮᱱᱟᱜᱼᱟ, 50 ᱵᱤᱨ, 50 ᱵᱤᱨ, ᱴᱳᱴᱟᱞ 200 ᱵᱤᱨ ᱛᱟᱦᱮᱸ ᱞᱮᱱᱟ, ᱚᱱᱟ ᱠᱷᱚᱱ ᱵᱨᱮᱠᱯᱷᱟᱥᱴ ᱜᱟᱱ 50 ᱰᱚᱞᱟᱨ, 50 ᱵᱤᱨ ᱢᱮᱱᱟᱜᱼᱟ ᱤᱧ ᱴᱷᱮᱱ᱾ ᱟᱨ ᱱᱚᱣᱟ ᱡᱟᱦᱟᱸ ᱛᱟᱭᱚᱢ ᱥᱮᱫ ᱯᱮ ᱧᱮᱞᱟ, ᱱᱚᱣᱟ ᱫᱚ ᱳᱢᱳ ᱨᱤᱵᱷᱟᱨ ᱠᱟᱱᱟ᱾ ᱱᱚᱣᱟ ᱫᱚ ᱳᱢᱳ ᱨᱤᱵᱷᱟᱨ ᱣᱟᱴᱟᱨ᱾ ᱱᱚᱰᱮ ᱠᱷᱚᱱ ᱜᱮ ᱫᱟᱜ ᱤᱫᱤ ᱠᱟᱛᱮ ᱱᱚᱣᱟ ᱡᱟᱦᱟᱸ ᱮᱨᱤᱭᱟ ᱨᱮᱱ ᱦᱚᱲ ᱢᱮᱱᱟᱜ ᱠᱚᱣᱟ, ᱞᱟᱜᱽᱵᱷᱟᱜᱽ 20, 25, 30 ᱠᱤᱞᱳᱢᱤᱴᱟᱨ, 40 ᱠᱤᱞᱳᱢᱤᱴᱟᱨ ᱫᱷᱟᱹᱵᱤᱡ ᱫᱟᱜ ᱤᱫᱤ ᱠᱟᱛᱮ ᱱᱚᱰᱮ ᱜᱮᱠᱚ ᱜᱟᱹᱫᱩᱣᱟᱜᱼᱟ, ᱱᱚᱰᱮᱱᱟᱜ ᱫᱟᱜ ᱛᱮᱜᱮ ᱠᱚ ᱡᱚᱢ ᱧᱩᱭᱟ᱾ ᱛᱚ ᱤᱧ ᱚᱸᱰᱮ ᱦᱳᱴᱮᱞ ᱨᱮ ᱱᱩᱭ ᱜᱤᱫᱽᱨᱟᱹ ᱧᱟᱢ ᱠᱮᱫᱮᱭᱟᱹᱧ, ᱱᱩᱭ ᱟᱡ ᱫᱟᱫᱟ ᱫᱚ ᱠᱟᱹᱢᱤᱭᱟ, ᱟᱨ ᱱᱩᱭ ᱫᱚ ᱥᱮᱱ ᱞᱮᱱᱟ ᱟᱡ ᱴᱷᱮᱱ ᱧᱟᱯᱟᱢᱚᱜ᱾ ᱛᱚ ᱱᱩᱭ ᱤᱝᱞᱤᱥ ᱵᱟᱭ ᱵᱟᱲᱟᱭᱟ, but what is your language? Arabic? ᱛᱚ ᱟᱨᱟᱵᱤᱠ ᱪᱮ ᱟᱨᱟᱵᱤᱠ? ᱠᱷᱟᱞᱟᱛᱤ᱾ ᱠᱷᱟᱞᱟᱛᱤ᱾ ᱛᱚ ᱱᱩᱭ ᱤᱝᱞᱤᱥ ᱵᱟᱭ ᱵᱟᱲᱟᱭᱟ, ᱮᱱᱠᱷᱟᱱ ᱟᱡ ᱫᱟᱫᱟᱧ ᱢᱮᱛᱟ ᱫᱮᱭᱟ ᱠᱤ ᱤᱧ ᱚᱠᱚᱭ ᱱᱚᱝᱠᱟ ᱢᱤᱫᱴᱟᱝ ᱜᱤᱫᱽᱨᱟᱹ ᱧᱟᱢᱟᱹᱧ ᱢᱮ, ᱡᱟᱦᱟᱸᱭ ᱠᱤ ᱱᱚᱣᱟ ᱥᱩᱨ ᱥᱩᱯᱩᱨ ᱮᱨᱤᱭᱟ ᱫᱟᱬᱟ ᱦᱚᱪᱚᱧᱟ, ᱪᱮᱫᱟᱜ ᱥᱮ ᱱᱚᱜᱚᱫ ᱮᱨᱤᱭᱟ ᱤᱧ ᱵᱟᱹᱧ ᱫᱟᱬᱟ ᱟᱠᱟᱫᱼᱟ᱾ ᱟᱨ ᱱᱚᱰᱮ ᱡᱟᱦᱟᱸ ᱞᱟᱭᱤᱯᱷ ᱤᱧ ᱧᱮᱞᱮᱫᱼᱟ, ᱱᱚᱰᱮ ᱦᱚᱲ ᱦᱚᱧ ᱧᱮᱞᱮᱫ ᱠᱚᱣᱟ, ᱴᱨᱟᱭᱵᱮᱞ ᱦᱚᱲ, ᱟᱯᱮ ᱵᱟᱹᱧ ᱫᱮᱠᱷᱟᱣ ᱫᱟᱲᱮᱭᱟᱯᱮ ᱠᱟᱱᱟ, ᱮᱴᱞᱤᱥᱴ ᱤᱧ ᱨᱮᱦᱚᱸᱧ ᱮᱠᱥᱯᱤᱨᱤᱭᱮᱱᱥ ᱤᱫᱤᱭᱟ᱾ ᱟᱨ ᱱᱚᱰᱮᱧ ᱧᱮᱞ ᱠᱮᱜᱼᱟ, ᱩᱱᱟᱹᱜ ᱦᱚᱲ ᱱᱚᱰᱮ ᱱᱚᱣᱟ ᱜᱟᱰᱟ ᱵᱚᱰᱮ ᱫᱟᱜ ᱛᱮᱜᱮ ᱫᱟᱠᱟ ᱠᱚ ᱪᱚᱸᱫᱟᱭᱮᱫᱼᱟ, ᱯᱩᱨᱟᱹ ᱵᱚᱰᱮ, ᱢᱟᱱᱮ ᱯᱩᱨᱟᱹ ᱵᱚᱰᱮ᱾ ᱱᱚᱣᱟ ᱵᱚᱰᱮ ᱫᱟᱜ ᱛᱮᱜᱮ ᱴᱚᱭᱞᱮᱴ, ᱞᱟᱴᱨᱤᱱ, ᱵᱟᱛᱷᱨᱩᱢ, ᱜᱟᱹᱫᱩᱣᱟᱹᱜ ᱡᱚᱛᱚᱣᱟᱜ ᱱᱚᱣᱟ ᱵᱚᱰᱮ ᱫᱟᱜ ᱛᱮᱜᱮ ᱦᱩᱭᱩᱜ ᱠᱟᱱᱟ᱾ ᱛᱤᱱᱟᱹᱜ ᱵᱚᱰᱮᱭᱟ ᱧᱮᱞ ᱫᱟᱲᱮᱭᱟᱜ ᱠᱟᱱᱟ ᱯᱮ ᱱᱚᱛᱮ ᱨᱮ᱾ ᱟᱯᱮ ᱫᱷᱚᱨᱚ ᱱᱚᱣᱟ ᱠᱮᱢᱮᱨᱟ ᱜᱳᱯᱨᱳ ᱛᱮ ᱩᱱᱟᱹᱜ ᱥᱟᱺᱜᱤᱧ ᱨᱮ ᱧᱮᱞᱚᱜ ᱠᱟᱱᱟ ᱥᱮ ᱵᱟᱝᱟ? ᱟᱨ ᱱᱚᱛᱮ ᱨᱮ ᱠᱤᱪᱷᱩ ᱜᱟᱱ ᱪᱟᱥ ᱵᱟᱹᱫᱽ ᱢᱮᱱᱟᱜᱼᱟ, ᱚᱱᱟ ᱠᱚ ᱱᱟᱦᱟᱜ ᱤᱧ ᱫᱮᱠᱷᱟᱣ ᱟᱯᱮᱭᱟ᱾ ᱛᱟᱨᱯᱚᱨᱮ ᱱᱚᱛᱮ ᱨᱮ ᱢᱤᱫᱴᱟᱝ ᱵᱨᱤᱡᱽ ᱢᱮᱱᱟᱜᱼᱟ ᱱᱟᱦᱟᱜ, ᱚᱱᱟ ᱵᱨᱤᱡᱽ ᱴᱷᱮᱱ ᱱᱟᱦᱟᱜ ᱤᱧ ᱥᱮᱱᱚᱜᱼᱟ ᱱᱟᱦᱟᱜ᱾ ᱱᱚᱝᱠᱟᱛᱮ ᱡᱟᱦᱟᱸ ᱟᱹᱛᱩ ᱢᱮᱱᱟᱜᱼᱟ ᱱᱚᱣᱟ ᱥᱩᱨ ᱥᱩᱯᱩᱨ, ᱜᱚᱵᱷᱢᱮᱱᱴ ᱱᱚᱰᱮ ᱡᱟᱦᱟᱸ ᱴᱨᱟᱭᱵᱮᱞ ᱦᱚᱲ ᱢᱮᱱᱟᱜ ᱠᱚᱣᱟ, ᱩᱱᱠᱩ ᱵᱩᱨᱩ ᱵᱷᱤᱛᱤᱨ ᱠᱷᱚᱱ ᱟᱹᱜᱩ ᱠᱟᱛᱮ ᱱᱚᱰᱮ ᱚᱲᱟᱜ ᱮ ᱵᱮᱱᱟᱣ ᱟᱠᱟᱫ ᱠᱚᱣᱟ᱾ ᱛᱚ ᱚᱸᱰᱮ ᱦᱚᱸ ᱱᱟᱦᱟᱜ ᱤᱧ ᱫᱮᱠᱷᱟᱣ ᱟᱯᱮᱭᱟ᱾ ᱟᱨ ᱱᱤᱛᱚᱝ ᱵᱚᱱ ᱥᱮᱱᱚᱜᱼᱟ ᱱᱚᱛᱮ ᱡᱟᱦᱟᱸ ᱪᱟᱥ ᱵᱟᱹᱫᱽ ᱢᱮᱱᱟᱜᱼᱟ, ᱪᱮᱫ ᱠᱚᱠᱚ ᱪᱟᱥ ᱟᱠᱟᱫᱼᱟ᱾ ᱟᱨ ᱤᱧ ᱡᱟᱦᱟᱸ ᱜᱟᱭᱤᱰ ᱢᱮᱱᱟᱜᱼᱟ, ᱩᱱᱤ ᱢᱟ ᱤᱝᱞᱤᱥ ᱦᱚᱸ ᱵᱟᱭ ᱵᱟᱲᱟᱭᱟ, ᱵᱟᱥ ᱱᱚᱝᱠᱟ ᱜᱮ ᱰᱟᱹᱝᱨᱤ ᱜᱩᱯᱤ ᱥᱮᱱ ᱞᱮᱱᱟᱭ, ᱛᱟᱨᱯᱚᱨᱮ ᱟᱡ ᱫᱟᱫᱟ ᱴᱷᱮᱱᱮ ᱥᱮᱱ ᱞᱮᱱᱟ, ᱮᱱᱠᱷᱟᱱ ᱧᱟᱯᱟᱢᱚᱜ ᱮ ᱦᱮᱡ ᱞᱮᱱᱟ, ᱮᱱᱠᱷᱟᱱ ᱮᱴᱞᱤᱥᱴ ᱤᱧᱮ ᱜᱚᱲᱚᱣᱟᱹᱧ ᱠᱟᱱᱟ᱾ ᱛᱚ let's ᱜᱳ᱾ ᱱᱚᱣᱟ ᱡᱟᱦᱟᱸ ᱜᱟᱹᱰᱤ ᱢᱮᱱᱟᱜᱼᱟ, ᱱᱚᱰᱮ ᱠᱚ ᱫᱚᱦᱚ ᱟᱠᱟᱫ, ᱱᱚᱣᱟ ᱛᱮ ᱫᱟᱜ ᱠᱚ ᱞᱟᱫᱮ ᱤᱫᱤᱭᱟ᱾ ᱱᱚᱣᱟ ᱫᱚ ᱦᱚᱲ ᱦᱚᱸᱠᱚ ᱜᱚᱦᱚᱲᱟ, ᱯᱞᱟᱥ ᱩᱱᱠᱩ ᱡᱟᱦᱟᱸ ᱜᱟᱫᱷᱟ ᱢᱮᱱᱟᱜ ᱠᱚᱣᱟ, ᱩᱱᱠᱩ ᱛᱮᱠᱚ ᱜᱚᱦᱚᱲ ᱤᱫᱤᱭᱟ᱾ ᱟᱨ ᱱᱚᱰᱮ ᱜᱟᱰᱟ ᱴᱷᱮᱱ ᱠᱚ ᱦᱤᱡᱩᱜᱼᱟ ᱟᱨ ᱤᱫᱤ ᱠᱟᱛᱮ ᱵᱟᱡᱟᱨ ᱨᱮᱠᱚ ᱟᱹᱠᱷᱨᱤᱧᱟ᱾ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱡᱟᱦᱟᱸᱭ ᱫᱚ ᱱᱚᱣᱟ ᱫᱟᱜ ᱠᱚ ᱜᱚᱦᱚᱲ ᱤᱫᱤᱭᱟ, ᱱᱩᱭ ᱡᱟᱦᱟᱸ ᱞᱮᱠᱟ ᱢᱮᱱᱟᱭᱟ᱾ ᱟᱨ ᱱᱚᱜᱼᱚ ᱱᱚᱣᱟ ᱡᱟᱦᱟᱸ ᱜᱟᱰᱟ ᱥᱮᱱ ᱟᱠᱟᱱᱟ, ᱜᱟᱰᱟ ᱫᱚ ᱵᱟᱝᱟ, ᱱᱚᱣᱟ ᱫᱚ ᱠᱮᱱᱟᱞ ᱠᱚ ᱢᱮᱛᱟᱜᱼᱟ᱾ ᱱᱚᱜᱼᱚ ᱱᱚᱣᱟ ᱫᱚ ᱱᱚᱝᱠᱟ ᱫᱚ ᱚᱱᱟ ᱪᱟᱥ ᱵᱟᱹᱫᱽ ᱥᱮᱫ ᱥᱮᱱᱚᱜ ᱠᱟᱱᱟ᱾ ᱪᱟᱥ ᱵᱟᱹᱫᱽ ᱥᱮᱫ ᱤᱧ ᱥᱮᱱ ᱧᱚᱜᱚᱜᱼᱟ, ᱚᱠᱟ ᱞᱮᱠᱟ ᱱᱩᱠᱩ ᱠᱚ ᱪᱟᱥᱮᱜᱼᱟ, ᱧᱮᱞ ᱧᱚᱜ ᱠᱚᱣᱟᱹᱧ᱾ ᱱᱚᱰᱮ ᱠᱤᱪᱷᱩ ᱜᱟᱱ ᱜᱤᱫᱽᱨᱟᱹ ᱢᱮᱱᱟᱜ ᱠᱚᱣᱟ ᱟᱨ ᱱᱚᱣᱟ ᱥᱟᱵ ᱠᱟᱛᱮ ᱫᱟᱬᱟᱱ ᱠᱟᱱᱟᱭ᱾ What is this? This is a Maasai knife, you know? ᱱᱩᱠᱤᱱ ᱵᱟᱨᱭᱟ ᱯᱮᱭᱟ ᱜᱤᱫᱽᱨᱟᱹ ᱢᱮᱱᱟᱜ ᱠᱚᱣᱟ, ᱱᱩᱠᱩ ᱠᱚ ᱦᱮᱡ ᱮᱱᱟ᱾ ᱱᱚᱰᱮ ᱫᱚ ᱠᱮᱢᱨᱟ ᱠᱚᱫᱚ ᱵᱟᱠᱚ ᱧᱮᱞ ᱟᱠᱟᱫᱼᱟ᱾ ᱟᱨ ᱱᱚᱣᱟ ᱱᱟᱭᱤᱯ ᱥᱟᱵ ᱠᱟᱛᱮ ᱫᱟᱬᱟᱱ ᱠᱟᱱ ᱛᱟᱦᱮᱱᱟ᱾ ᱟᱨ ᱱᱩᱠᱩ ᱫᱚ ᱱᱚᱰᱮᱱ ᱠᱚ ᱥᱩᱨ ᱜᱤᱫᱽᱨᱟᱹ ᱠᱟᱱᱟ ᱠᱚ ᱯᱟᱞᱮᱫ, ᱱᱩᱠᱩ ᱵᱟᱠᱚ ᱥᱚᱢᱡᱷᱚᱜ ᱠᱟᱱᱟ ᱤᱧ ᱪᱮᱫᱟᱜ ᱵᱷᱤᱰᱤᱭᱳᱧ ᱵᱮᱱᱟᱣᱮᱫᱼᱟ᱾ ᱵᱟᱭ ᱵᱟᱭ᱾ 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 ᱳᱠᱮ᱾ ᱵᱟᱭ᱾ ᱵᱟᱭ᱾ Crack, crack. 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 Oh, yeah, yeah. This one. ᱤᱧ ᱜᱤᱫᱽᱨᱟᱹ ᱵᱮᱲᱟ ᱱᱚᱣᱟᱧ ᱴᱨᱟᱭ ᱞᱮᱜᱼᱟ᱾ ᱱᱚᱣᱟ ᱫᱚ ᱦᱩᱭᱩᱜ ᱠᱟᱱᱟ ᱡᱟᱦᱟᱸ ᱟᱺᱠ ᱫᱟᱨᱮ ᱢᱮᱱᱟᱜᱼᱟ, ᱚᱱᱟ ᱟᱺᱠ ᱫᱚ ᱵᱟᱝᱟ, ᱡᱟᱦᱟᱸ ᱡᱚᱞᱱᱟ ᱫᱟᱨᱮ ᱢᱮᱱᱟᱜᱼᱟ, ᱚᱱᱟ ᱨᱮᱭᱟᱜ ᱫᱟᱨᱮ ᱠᱟᱱᱟ᱾ Thank you. Okay. ᱱᱩᱭᱟᱜ ᱡᱟᱸᱜᱟ ᱨᱟᱹᱯᱩᱫ ᱟᱠᱟᱱᱟ ᱵᱮᱪᱟᱨᱟ᱾ I am going there. ᱟᱨ ᱱᱚᱰᱮ ᱠᱤᱪᱷᱩ ᱜᱟᱱ ᱠᱚ ᱪᱟᱥ ᱟᱠᱟᱫᱼᱟ, ᱟᱹᱰᱤ ᱜᱟᱱ ᱡᱤᱱᱤᱥ ᱠᱚ ᱪᱟᱥ ᱟᱠᱟᱫᱼᱟ᱾ ᱱᱚᱣᱟ ᱫᱚ ᱜᱤᱫᱽᱨᱟᱹ ᱵᱮᱲᱟᱧ ᱡᱚᱢ ᱞᱮᱫᱼᱟ, ᱰᱟᱹᱝᱨᱤ ᱜᱩᱯᱤ ᱚᱠᱛᱚ ᱥᱚᱨᱚᱛ ᱨᱮ᱾ ᱱᱚᱰᱮ ᱠᱤᱪᱷᱩ ᱜᱟᱱ, ᱱᱚᱣᱟ ᱢᱟ ᱢᱟᱱᱮ ᱜᱤᱫᱽᱨᱟᱹ ᱵᱮᱲᱟ ᱨᱮᱭᱟᱜ ᱩᱭᱦᱟᱹᱨ ᱟᱹᱜᱩᱣᱟᱹᱧ ᱠᱟᱱᱟ ᱡᱮ ᱱᱚᱣᱟᱧ ᱡᱚᱢᱮᱜᱼᱟ᱾ ᱟᱨ ᱱᱚᱣᱟ ᱠᱚᱫᱚ ᱡᱚᱛᱚ ᱯᱮᱸᱭᱟᱡᱽ ᱫᱟᱨᱮ ᱠᱟᱱᱟ᱾ ᱟᱨ ᱱᱩᱭ ᱡᱟᱦᱟᱸᱭ ᱢᱮᱱᱟᱭᱟ, ᱱᱩᱭ ᱜᱚᱜᱚ ᱦᱚᱲ, ᱱᱩᱭᱮ ᱪᱟᱥ ᱟᱠᱟᱫᱼᱟ ᱱᱚᱰᱮ᱾ ᱟᱨ ᱯᱩᱨᱟᱹ ᱟᱹᱰᱤ ᱰᱷᱮᱨ ᱪᱟᱥ ᱛᱮᱜᱮ ᱯᱮᱨᱮᱡ ᱟᱠᱟᱱᱟ᱾ ᱚᱱᱛᱮ ᱨᱮ ᱛᱟᱭ ᱚᱲᱟᱜ ᱢᱮᱱᱟᱜᱼᱟ᱾ ᱪᱟᱥ ᱟᱠᱟᱫᱼᱟ᱾ ᱱᱚᱰᱮᱱᱟᱜ ᱚᱲᱟᱜ ᱵᱚᱱ ᱧᱮᱞ ᱟᱹᱜᱩ ᱞᱮᱜᱮ᱾ ᱯᱩᱨᱟᱹ ᱪᱟᱥ ᱛᱮᱜᱮ ᱠᱚ ᱯᱮᱨᱮᱡ ᱟᱠᱟᱫᱼᱟ᱾ ᱡᱟ ᱦᱚᱸ, ᱦᱚᱲᱮᱡ ᱫᱟᱹᱞ, ᱟᱹᱲᱩ, ᱠᱚᱵᱤ ᱠᱚ ᱪᱟᱥ ᱟᱠᱟᱫᱼᱟ, ᱟᱨ ᱪᱮᱫ ᱠᱚᱪᱚ᱾ ᱱᱩᱠᱩ ᱜᱤᱫᱽᱨᱟᱹ ᱛᱟᱭᱚᱢ ᱨᱮ ᱤᱧ ᱥᱟᱶ ᱠᱚ ᱦᱤᱡᱩᱜ ᱠᱟᱱᱟ᱾ ᱟᱨ ᱟᱹᱭᱩᱵ ᱤᱫᱤᱜ ᱠᱟᱱᱟ ᱱᱟᱦᱟᱜ, ᱛᱚ ᱧᱮᱞ ᱞᱮᱜᱤᱧ ᱛᱤᱱᱟᱹᱜ ᱜᱷᱟᱹᱲᱤᱡ ᱱᱚᱰᱮᱧ ᱛᱟᱦᱮᱱ ᱠᱟᱱᱟ᱾ ᱦᱚᱲᱮᱡ ᱫᱟᱹᱞ ᱟᱹᱰᱤ, ᱡᱚᱛᱚ ᱡᱤᱱᱤᱥ ᱜᱮ ᱟᱹᱰᱤ, ᱱᱚᱜᱼᱚ ᱱᱚᱣᱟ ᱫᱚ ᱢᱟᱞᱦᱟᱱ ᱠᱟᱱᱟ ᱱᱚᱰᱮᱱᱟᱜ᱾ ᱱᱚᱜᱼᱚᱭ ᱧᱮᱞᱮᱫᱼᱟ ᱯᱮ, ᱱᱚᱣᱟ ᱫᱚ ᱢᱟᱞᱦᱟᱱ ᱠᱟᱱᱟ᱾ ᱱᱚᱜᱼᱚᱭ ᱠᱟᱹᱴᱤᱡ ᱠᱟᱹᱴᱤᱡ ᱢᱟᱞᱦᱟᱱ ᱦᱩᱭ ᱟᱠᱟᱱᱟ᱾ ᱛᱚ ᱚᱱᱛᱮ ᱛᱟᱭᱚᱢ ᱥᱮᱫ ᱤᱧ ᱥᱮᱱ ᱞᱮᱱᱟ, ᱚᱸᱰᱮ ᱫᱚ ᱢᱤᱫᱴᱟᱝ ᱵᱟᱨᱭᱟ ᱯᱮᱭᱟ ᱚᱲᱟᱜ ᱛᱟᱦᱮᱸ ᱞᱮᱱᱟ, ᱡᱟᱦᱟᱸ ᱞᱮᱠᱟ ᱢᱩᱨᱥᱤ ᱚᱲᱟᱜ ᱯᱮ ᱧᱮᱞᱮᱫᱼᱟ ᱠᱟᱹᱴᱤᱡ ᱠᱟᱹᱴᱤᱡ ᱚᱱᱠᱟ᱾ ᱟᱨ ᱱᱚᱰᱮ ᱠᱤᱪᱷᱩ ᱜᱟᱱ ᱜᱤᱫᱽᱨᱟᱹ ᱢᱮᱱᱟᱜ ᱠᱚᱣᱟ᱾ ᱦᱮᱭ, ᱱᱚᱰᱮ ᱦᱚᱸ ᱩᱱᱠᱩ ᱢᱩᱨᱥᱤ ᱜᱤᱫᱽᱨᱟᱹ ᱞᱮᱠᱟ ᱜᱮᱠᱚ ᱧᱮᱞᱚᱜ ᱠᱟᱱᱟ᱾ ᱟᱨ ᱢᱤᱫᱴᱟᱝ ᱱᱚᱰᱮ ᱢᱮᱱᱟᱭᱟ᱾ ᱦᱟᱭ, ᱦᱟᱭ᱾ ᱟᱨ ᱚᱸᱰᱮ ᱩᱱᱤ ᱢᱤᱫᱴᱟᱝ ᱵᱩᱲᱦᱤ ᱛᱟᱦᱮᱸ ᱞᱮᱱᱟ, ᱩᱱᱤ ᱚᱲᱟᱜ ᱵᱟᱭ ᱫᱮᱠᱷᱟᱣ ᱦᱚᱪᱚᱣᱟᱜ ᱛᱤᱧᱟᱹ, ᱢᱮᱱᱟ ᱟᱞᱚᱢ ᱨᱮᱠᱚᱨᱰᱤᱝᱟ᱾ ᱢᱮᱛᱟᱭ ᱠᱟᱹᱱᱟᱹᱧ, "ᱯᱩᱭᱥᱟᱹ ᱤᱫᱤ ᱢᱮ", ᱢᱮᱱᱟ, "ᱪᱟᱸᱫᱚ ᱵᱚᱸᱜᱟ ᱡᱚᱛᱚᱣᱟᱜ ᱮ ᱤᱢᱟᱹᱧ ᱠᱟᱱᱟ, ᱟᱢᱟᱜ ᱯᱩᱭᱥᱟᱹ ᱫᱚ ᱪᱮᱫ ᱦᱩᱭᱩᱜᱼᱟ?" ᱯᱩᱨᱟᱹ ᱱᱚᱝᱠᱟᱧ ᱠᱟᱱᱟ, "ᱪᱟᱸᱫᱚ ᱵᱚᱸᱜᱟᱭ ᱤᱢᱟᱹᱧ ᱠᱟᱱᱟ, ᱟᱢᱟᱜ ᱯᱩᱭᱥᱟᱹ ᱠᱚᱫᱚ ᱵᱟᱹᱧ ᱤᱫᱤᱭᱟ᱾" ᱱᱩᱠᱩ ᱱᱚᱰᱮ ᱜᱤᱫᱽᱨᱟᱹ ᱢᱮᱱᱟᱜ ᱠᱚᱣᱟ᱾ ᱵᱟᱭ ᱵᱟᱭ ᱵᱟᱭ᱾ ᱮ ᱢᱟ, ᱱᱩᱭ ᱢᱟ ᱥᱟᱵ ᱮᱱᱟᱭ, ᱥᱮᱱᱚᱜᱼᱟ ᱪᱮ ᱪᱮᱫ ᱞᱮᱠᱟ? ᱜᱤᱫᱽᱨᱟᱹ ᱱᱚᱰᱮ ᱡᱟᱹᱱᱩᱢ ᱟᱠᱟᱱᱟ᱾ ᱴᱨᱟᱭᱵᱮᱞ ᱢᱟᱨᱠᱮᱴ ᱨᱮᱭᱟᱜ ᱵᱷᱤᱭᱩ ᱠᱟᱱᱟ ᱟᱨ ᱱᱚᱰᱮ ᱫᱚ ᱥᱯᱮᱥᱟᱞᱤ ᱴᱨᱟᱭᱵᱮᱞ ᱦᱚᱲ ᱜᱮᱠᱚ ᱦᱤᱡᱩᱜᱼᱟ, ᱡᱟᱦᱟᱸ ᱞᱮᱠᱟ ᱥᱤᱢ, ᱰᱟᱹᱝᱨᱤ, ᱢᱮᱨᱚᱢ, ᱵᱷᱮᱰᱟ ᱟᱨ ᱥᱤᱢ ᱵᱤᱞᱤ ᱟᱨ ᱚᱱᱟ ᱥᱟᱶᱛᱮ ᱡᱟᱦᱟᱸ ᱧᱮᱞᱮ ᱨᱟᱥᱟ, ᱧᱮᱞᱮ ᱨᱟᱥᱟ ᱟᱠᱚ ᱠᱚ ᱠᱟᱞᱮᱠᱴ ᱠᱟᱜᱼᱟ, ᱚᱱᱟ ᱠᱚ ᱟᱹᱠᱷᱨᱤᱧᱟ᱾ ᱛᱚ ᱱᱚᱣᱟ ᱫᱚ ᱢᱤᱫ ᱤᱱᱠᱟ ᱛᱤᱧ ᱨᱩᱣᱟᱹᱲ ᱮᱱᱟ᱾ ᱛᱮᱦᱮᱧ ᱫᱚ ᱡᱟᱦᱟᱸ ᱭᱟᱝᱜᱟᱛᱩᱢᱤᱧ ᱥᱮᱱ ᱞᱮᱱᱟ, ᱚᱸᱰᱮ ᱡᱟᱦᱟᱸ ᱥᱤᱪᱩᱭᱮᱥᱚᱱ ᱠᱷᱚᱱᱤᱧ ᱚᱰᱚᱠ ᱠᱟᱛᱮᱧ ᱦᱮᱡ ᱟᱠᱟᱱᱟ ᱥᱮ, ᱞᱟᱥᱴ ᱨᱮ ᱯᱟᱥᱯᱳᱨᱴ ᱵᱚᱱᱫᱷᱟ ᱠᱮᱜᱼᱟᱹᱧ᱾ ᱯᱟᱥᱯᱳᱨᱴ ᱵᱚᱱᱫᱷᱟ ᱠᱟᱛᱮ ᱦᱟᱡᱟᱨ ᱵᱤᱨ ᱛᱮ ᱯᱟᱥᱯᱳᱨᱴ ᱤᱧ ᱵᱚᱱᱫᱷᱟ ᱠᱮᱜᱼᱟ᱾ ᱩᱱᱤ ᱵᱚᱥ ᱵᱟᱞᱟ ᱥᱟᱞᱟᱜ ᱤᱧ ᱦᱮᱡ ᱮᱱᱟ, ᱱᱚᱰᱮ ᱯᱟᱥᱯᱳᱨᱴ ᱮ ᱨᱩᱣᱟᱹᱲ ᱟᱫᱤᱧᱟ᱾ This is the video. Ganjud, Ganjud. Pakistan. No. India. India. Yeah. ᱟᱨ ᱯᱟᱥᱯᱳᱨᱴ ᱵᱚᱱᱫᱷᱟ ᱠᱟᱛᱮᱧ ᱦᱮᱡ ᱮᱱᱟ ᱡᱤᱝᱠᱟ᱾ ᱡᱤᱝᱠᱟ ᱨᱮ ᱱᱮᱴᱣᱟᱨᱠ ᱦᱮᱡ ᱮᱱᱟ, ᱡᱚᱠᱷᱚᱱ ᱤᱧᱤᱧ ᱧᱮᱞ ᱠᱮᱜᱼᱟ ᱯᱩᱨᱟᱹ ᱦᱚᱲ ᱠᱚ ᱢᱮᱥᱮᱡᱽ ᱟᱠᱟᱜᱼᱟ, ᱟᱨ ᱦᱟᱸᱰᱮ ᱢᱟ ᱱᱮᱴᱣᱟᱨᱠ ᱵᱟᱝ ᱛᱟᱦᱮᱸ ᱞᱮᱱᱟ᱾ ᱢᱤᱛᱟᱹᱧ ᱠᱟᱱᱟ ᱠᱚ, "ᱚᱠᱟᱨᱮ ᱢᱮᱱᱟᱢᱟ? ᱵᱷᱤᱰᱤᱭᱳ ᱵᱟᱨ ᱫᱤᱱ ᱠᱷᱚᱱ ᱪᱮᱫᱟᱜ ᱵᱟᱭ ᱦᱤᱡᱩᱜ ᱠᱟᱱᱟ?" ᱟᱫᱚ ᱚᱸᱰᱮ ᱢᱟ ᱱᱮᱴᱣᱟᱨᱠ ᱜᱮ ᱵᱟᱹᱱᱩᱜᱼᱟ, ᱟᱨ ᱚᱠᱟᱨᱮ ᱵᱷᱤᱰᱤᱭᱳᱧ ᱟᱯᱞᱳᱰᱟ? So thank you so much ᱤᱧ ᱵᱟᱠᱷᱨᱟ ᱛᱮ, ᱩᱱᱟᱹᱜ ᱩᱭᱦᱟᱹᱨ ᱵᱟᱠᱷᱨᱟ ᱛᱮ᱾ ᱡᱤᱝᱠᱟ ᱠᱷᱚᱱ ᱟᱨ ᱫᱩᱥᱨᱟ ᱟᱨᱦᱚᱸ ᱱᱚᱰᱮ ᱠᱷᱚᱱ ᱯᱩᱭᱥᱟᱹ ᱠᱚ ᱣᱤᱰᱨᱚ ᱵᱟᱲᱟ ᱠᱮᱜᱼᱟᱹᱧ, ᱮᱢᱟᱫ ᱠᱚᱣᱟᱹᱧ, ᱯᱟᱥᱯᱳᱨᱴ ᱤᱧ ᱟᱹᱜᱩ ᱠᱮᱜᱼᱟ᱾ ᱟᱨ ᱛᱮᱦᱮᱧ ᱡᱤᱝᱠᱟ ᱨᱤᱧ ᱛᱟᱦᱮᱱᱟ, ᱟᱨ ᱫᱩᱥᱨᱟ ᱨᱤᱥᱟᱨᱪ ᱥᱴᱟᱨᱴᱚᱜᱼᱟ᱾ ᱪᱮᱫ ᱞᱮᱠᱟᱨᱤᱧ ᱥᱮᱱᱚᱜᱼᱟ? ᱮᱠᱪᱩᱭᱮᱞᱤ ᱟᱨ ᱢᱤᱫᱴᱟᱝ ᱦᱮᱱᱟᱜᱼᱟ ᱵᱚᱰᱟᱨ, ᱢᱚᱭᱟᱞᱤ ᱢᱮᱱᱛᱮ, ᱚᱱᱟ ᱯᱟᱥᱴᱟ ᱛᱮ ᱥᱮᱱᱚᱜ ᱦᱩᱭᱩᱜᱼᱟ᱾ ᱱᱚᱣᱟ ᱯᱟᱥᱴᱟ ᱫᱚ ᱠᱟᱹᱴᱤᱡ ᱰᱮᱧᱡᱟᱨ ᱮᱨᱤᱭᱟ ᱜᱮᱭᱟ, ᱟᱨ ᱚᱸᱰᱮ ᱮᱱᱴᱨᱤ ᱠᱚ ᱤᱢᱟᱹᱧᱟ ᱥᱮ ᱵᱟᱝᱟ, I don't know᱾ ᱚᱱᱟ ᱠᱷᱟᱹᱛᱤᱨ᱾ ᱟᱨ ᱯᱩᱨᱟᱹ ᱵᱮᱜᱽ ᱠᱚ, ᱤᱧ ᱠᱚ, ᱦᱚᱲ ᱠᱚ ᱡᱚᱛᱚ ᱫᱷᱩᱲᱤ ᱪᱟᱵᱟ ᱟᱠᱟᱱᱟᱹᱧ᱾ ᱵᱮᱜᱽ ᱢᱟ ᱯᱩᱨᱟᱹ ᱰᱟᱥᱴ ᱪᱟᱵᱟ ᱟᱠᱟᱱᱟ᱾ ᱱᱤᱛᱚᱝ ᱨᱩᱢ ᱨᱮ ᱥᱮᱱ ᱠᱟᱛᱮ ᱱᱚᱰᱮ ᱢᱤᱫᱴᱮᱱ ᱨᱩᱢ ᱡᱟᱦᱟᱸ ᱴᱷᱮᱱ ᱢᱟᱲᱟᱝ ᱤᱧ ᱛᱟᱦᱮᱸ ᱞᱮᱱᱟ, ᱚᱸᱰᱮ ᱜᱤᱧ ᱛᱟᱦᱮᱱᱟ᱾ ᱟᱨ ᱜᱟᱹᱫᱷᱩᱣᱟᱹ ᱵᱟᱲᱟ ᱥᱟᱯᱷᱟᱭᱟᱹᱧ, ᱰᱨᱮᱥ ᱠᱚᱧ ᱥᱟᱯᱷᱟᱭᱟ, ᱵᱮᱜᱽ ᱠᱚ ᱠᱟᱹᱴᱤᱡ ᱤᱧ ᱡᱚᱫ ᱥᱟᱯᱷᱟᱭᱟ᱾ ᱛᱟᱨᱯᱚᱨᱮ ᱟᱨᱦᱚᱸ ᱛᱮᱦᱮᱧ ᱠᱩᱞᱤ ᱠᱚᱣᱟᱹᱧ ᱡᱮ ᱢᱚᱭᱟᱞᱤ ᱵᱟᱠᱷᱨᱟ ᱵᱚᱥ ᱚᱠᱟᱨᱮ ᱧᱟᱢᱚᱜᱼᱟ᱾ ᱛᱚ ᱤᱧ ᱫᱚ ᱮᱠᱪᱩᱭᱮᱞᱤ ᱥᱮᱱ ᱫᱚ ᱴᱷᱤᱠ ᱜᱮ ᱵᱚᱰᱟᱨ ᱤᱧ ᱥᱮᱱ ᱞᱮᱱᱟ, ᱠᱤᱱᱛᱩ ᱯᱨᱚᱵᱞᱮᱢ ᱱᱚᱣᱟ ᱮᱱᱟ ᱠᱤ ᱚᱸᱰᱮ ᱱᱮᱴᱣᱟᱨᱠ ᱵᱟᱹᱱᱩᱜᱼᱟ, ᱮᱴᱤᱮᱢ ᱵᱟᱹᱱᱩᱜ ᱟᱹᱱᱤᱡ᱾ ᱟᱨ ᱵᱟᱝᱠᱷᱟᱱ ᱵᱷᱤᱡᱟ ᱛᱟᱦᱮᱸ ᱞᱮᱱᱟ, ᱢᱮ ᱵᱤ ᱠᱨᱚᱥ ᱫᱟᱲᱮ ᱠᱮᱭᱟᱹᱧ ᱦᱩᱱᱟᱹᱝ᱾ ᱫᱷᱚᱨᱚ ᱤᱢᱤᱜᱨᱮᱥᱚᱱ ᱡᱟᱦᱟᱸᱭ ᱜᱮ ᱚᱯᱷᱤᱥᱟᱨ ᱢᱟ ᱠᱨᱚᱥ ᱵᱚᱰᱟᱨ ᱨᱮᱢᱟ ᱠᱚ ᱛᱟᱦᱮᱱ ᱜᱮᱭᱟ, ᱠᱤᱱᱛᱩ ᱚᱸᱰᱮ ᱠᱚ ᱞᱟᱹᱭᱮᱜᱼᱟ ᱡᱮ ᱚᱱᱟ ᱫᱚ ᱟᱹᱰᱤ ᱦᱩᱰᱤᱧ ᱵᱚᱰᱟᱨ ᱠᱟᱱᱟ, ᱚᱸᱰᱮ ᱠᱷᱚᱱ ᱵᱟᱠᱚ ᱥᱮᱱ ᱦᱚᱪᱚᱣᱟᱜ ᱠᱟᱱᱟ᱾ ᱠᱤᱱᱛᱩ ᱥᱮᱱ ᱫᱚᱠᱚ ᱥᱮᱱ ᱦᱚᱪᱚᱣᱟᱜᱼᱟ, ᱫᱷᱚᱨᱚ ᱟᱢ ᱴᱷᱮᱱ ᱵᱷᱤᱡᱟ ᱥᱴᱟᱢᱯ ᱢᱮᱱᱟᱜᱼᱟ᱾ ᱛᱚ ᱤᱧ ᱠᱚᱱᱯᱷᱤᱭᱩᱡᱽ ᱧᱚᱜ ᱮᱱᱟᱹᱧ᱾ ᱟᱨ ᱤᱧ ᱴᱷᱮᱱ ᱦᱚᱸ ᱡᱚᱠᱷᱚᱱ ᱯᱩᱭᱥᱟᱹ ᱚᱸᱰᱮ, ᱚᱱᱟ ᱡᱟᱦᱟᱸ ᱵᱮᱝᱠ ᱤᱧ ᱥᱮᱱ ᱞᱮᱱᱟ, ᱚᱸᱰᱮ ᱮᱴᱤᱮᱢ ᱠᱟᱹᱢᱤ ᱵᱟᱭ ᱮᱢᱟ, ᱪᱮᱫ ᱟᱹᱰᱤ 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 ᱢᱟᱱᱮ ᱱᱳᱵᱮᱰ ᱮᱨᱤᱭᱟ ᱛᱟᱦᱮᱸ ᱞᱮᱱᱟ ᱚᱸᱰᱮ, ᱢᱟᱱᱮ ᱚᱠᱚᱭ ᱦᱚᱸ ᱵᱟᱹᱱᱩᱜ ᱠᱚᱣᱟ ᱚᱱᱟ ᱮᱨᱤᱭᱟ ᱨᱮ᱾ ᱠᱤᱱᱛᱩ ᱮᱠᱥᱯᱤᱨᱤᱭᱮᱱᱥ ᱢᱤᱫᱴᱟᱝ ᱦᱩᱭᱮᱱᱟ ᱡᱮ ᱞᱳᱠᱟᱞ ᱮᱨᱤᱭᱟ ᱨᱮ ᱦᱚᱲ ᱚᱠᱟ ᱞᱮᱠᱟ ᱠᱚ ᱛᱟᱦᱮᱱ ᱠᱟᱱᱟ, ᱚᱱᱛᱮ ᱨᱮ 2 ᱫᱤᱱᱤᱧ ᱛᱟᱦᱮᱸ ᱞᱮᱱᱟ᱾ ᱥᱳ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱵᱷᱤᱰᱤᱭᱳ ᱧᱮᱞ ᱵᱟᱠᱷᱨᱟ ᱟᱹᱰᱤ ᱟᱹᱰᱤ ᱥᱟᱨᱦᱟᱣ, ᱟᱨ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱩᱱᱟᱹᱜ ᱤᱧ ᱠᱚᱥᱴᱚᱭᱮᱫᱼᱟ, ᱵᱟᱴ ᱠᱮᱱᱤᱭᱟ ᱵᱟᱭ ᱨᱳᱰ ᱜᱤᱧ ᱥᱮᱱᱚᱜᱼᱟ, ᱪᱮᱫᱟᱜ ᱥᱮ ᱯᱷᱞᱟᱭᱤᱴ ᱨᱮᱭᱟᱜ ᱴᱤᱠᱤᱴ ᱚᱞᱢᱳᱥᱴ 60,000 ᱮ ᱫᱮᱠᱷᱟᱣᱮᱫᱼᱟ, ᱵᱟᱹᱧ ᱥᱮᱱ ᱫᱟᱲᱮᱭᱟᱜᱼᱟ᱾ ᱥᱳ ᱧᱮᱞ ᱞᱮᱜᱤᱧ ᱵᱟᱭ ᱨᱳᱰ᱾